ᱛᱮᱜᱮ ᱠᱚ ᱢᱮᱛᱟ ᱠᱚᱣᱟ, ᱠᱩᱲᱤ ᱜᱤᱫᱽᱨᱟᱹᱣᱟᱜ ᱫᱚ ᱠᱟᱛᱷᱟ ᱪᱚᱴ ᱢᱩᱨᱮ ᱵᱩᱫᱽᱫᱷᱤ ᱢᱮᱱᱟᱜ ᱛᱟᱠᱚᱣᱟ᱾ ᱮᱭ, ᱟᱢ ᱞᱮᱠᱟᱱ ᱠᱩᱲᱤ ᱜᱤᱫᱽᱨᱟᱹ ᱛᱤᱦᱤᱧ ᱨᱩᱯ ᱢᱮᱱᱟᱜ ᱛᱟᱢᱟ, ᱱᱚᱣᱟ ᱦᱚᱲᱢᱚ ᱨᱮᱭᱟᱜ ᱡᱚᱣᱵᱚᱱ ᱢᱮᱱᱟᱜ ᱛᱟᱢᱟ᱾ ᱛᱤᱦᱤᱧ ᱪᱮᱫ ᱮᱢ ᱢᱮᱛᱟᱹᱧ ᱠᱟᱱᱟ? ᱟᱢᱮᱢ ᱵᱟᱨᱚᱱᱤᱧᱟ, ᱤᱧ ᱡᱟᱶᱟᱭᱮ ᱵᱟᱨᱚᱱᱤᱧᱟ, ᱦᱟᱺᱰᱤ ᱯᱟᱹᱣᱨᱟᱹ ᱧᱩ ᱟᱨ ᱥᱤᱜᱟᱨᱮᱴ ᱧᱩ ᱫᱚ ᱵᱟᱹᱧ ᱵᱟᱹᱜᱤᱭᱟ᱾ ᱮ ᱠᱩᱲᱤ ᱜᱤᱫᱽᱨᱟᱹ, ᱡᱚᱛᱚ ᱦᱚᱲᱤᱧ ᱢᱮᱛᱟ ᱯᱮ ᱠᱟᱱᱟ, ᱥᱟᱵᱫᱷᱟᱱ ᱠᱟᱯᱮ ᱠᱟᱹᱱᱟᱹᱧ᱾ ᱛᱤᱱᱟᱹᱜ ᱫᱤᱱ, ᱛᱤᱱᱟᱹᱜ ᱫᱤᱱ ᱱᱚᱣᱟ ᱨᱩᱯ, ᱟᱢᱟᱜ ᱪᱮᱦᱨᱟ ᱟᱞᱮ ᱞᱮᱠᱟᱱ ᱠᱚᱲᱟ ᱯᱮ ᱵᱩᱞᱟᱹᱣ ᱠᱟᱞᱮᱭᱟ? ᱮ ᱡᱳᱥᱱᱟ, ᱢᱤᱫ ᱫᱤᱱ ᱦᱤᱞᱳᱜ ᱵᱟᱲᱟᱭ ᱠᱟᱜ ᱢᱮ, ᱠᱟᱨᱚᱱ ᱵᱟᱦᱟ ᱞᱮᱱᱠᱷᱟᱱ ᱜᱳᱞᱟᱯ ᱵᱟᱦᱟ ᱡᱮᱲᱮ ᱫᱩᱢᱩᱨ ᱵᱷᱟᱱ ᱵᱷᱟᱱ ᱠᱚ ᱟᱹᱪᱩᱨᱚᱜᱼᱟ᱾ ᱚᱱᱠᱟ ᱜᱮ ᱟᱢᱟᱜ ᱛᱤᱱᱟᱹᱜ ᱫᱤᱱ ᱨᱩᱯ ᱪᱮᱦᱨᱟ ᱛᱟᱦᱮᱱ ᱛᱟᱢᱟ, ᱩᱱᱟᱹᱜ ᱫᱤᱱ ᱜᱮ ᱯᱟᱜᱽᱞᱟ ᱥᱮᱛᱟ ᱞᱮᱠᱟ ᱦᱮᱨᱮᱞ ᱠᱚ ᱟᱹᱪᱩᱨᱚᱜᱼᱟ᱾ ᱟᱢᱟᱜ ᱡᱩᱫᱤ ᱱᱚᱣᱟ ᱦᱟᱨᱛᱟ ᱢᱤᱫ ᱫᱚᱢ ᱜᱚᱥᱚᱜ ᱛᱟᱢᱟ, ᱟᱢᱟᱜ ᱩᱢᱮᱨ ᱡᱚᱠᱷᱚᱱ ᱟᱹᱫᱷᱤᱜ ᱛᱟᱢᱟ, ᱢᱤᱫᱴᱮᱡ ᱦᱮᱨᱮᱞ ᱫᱚ ᱪᱮᱫᱟᱜ, ᱠᱟᱬᱟ ᱥᱮᱛᱟ ᱦᱚᱸ ᱵᱟᱠᱚ ᱵᱩᱡᱷᱟᱹᱣ ᱢᱮᱭᱟ᱾ ᱵᱟᱥ ᱡᱳᱥᱱᱟ, ᱵᱟᱥ᱾ ᱤᱧ ᱫᱷᱚᱢᱚᱠ ᱮᱢ ᱩᱫᱩᱜ ᱟᱹᱧ ᱠᱟᱱᱟ, ᱤᱧ ᱜᱚᱨᱚᱵ ᱮᱢ ᱩᱫᱩᱜ ᱟᱹᱧ ᱠᱟᱱᱟ ᱡᱮ ᱦᱟᱺᱰᱤ ᱯᱟᱹᱣᱨᱟᱹᱧ ᱧᱩᱭᱟ, ᱥᱤᱜᱟᱨᱮᱴ ᱧᱩᱭᱟ, ᱚᱠᱚᱭᱟᱜ ᱠᱟᱛᱷᱟ ᱦᱚᱸ ᱵᱟᱹᱧ ᱟᱸᱡᱚᱢᱟ᱾ ᱮᱭ, ᱤᱧ ᱪᱮᱫ ᱮᱢ ᱫᱷᱚᱢᱚᱠ ᱟᱹᱧ ᱠᱟᱱᱟ? ᱠᱚᱲᱟ ᱦᱚᱯᱚᱱ ᱠᱟᱹᱱᱟᱹᱧ᱾ ᱤᱧᱟᱹᱜ ᱢᱤᱫᱴᱮᱡ ᱠᱩᱲᱤ ᱵᱟᱢ ᱨᱚᱲ ᱛᱮᱫᱚ ᱵᱟᱝ ᱪᱤᱠᱟᱹᱜᱼᱟ᱾ ᱟᱢ ᱵᱟᱢ ᱛᱟᱦᱮᱱᱟ, ᱟᱨᱚ 10ᱴᱤᱧ ᱵᱟᱹᱦᱩ ᱡᱚᱝᱚᱜᱼᱟ᱾ ᱠᱟᱨᱚᱱ ᱟᱞᱮ ᱠᱚᱲᱟ ᱦᱚᱯᱚᱱ ᱫᱚ ᱫᱷᱩᱣᱟ ᱛᱩᱞᱥᱤ ᱯᱟᱛᱟ ᱠᱟᱱᱟᱞᱮ᱾ ᱟᱞᱮ ᱫᱚ ᱢᱤᱫ ᱫᱚᱢ ᱵᱟᱞᱮ ᱰᱟᱹᱵᱽᱨᱟᱹᱜ ᱨᱮᱦᱚᱸ ᱥᱤᱬᱤᱡ ᱫᱚ ᱵᱟᱞᱮ ᱥᱚᱣᱟ᱾ ᱟᱨ ᱟᱢ ᱠᱩᱲᱤ ᱜᱤᱫᱽᱨᱟᱹ ᱢᱤᱫ ᱴᱷᱮᱱ ᱠᱷᱚᱱ ᱵᱟᱨ ᱴᱷᱮᱱ ᱡᱟᱶᱟᱭ ᱞᱮᱱᱠᱷᱟᱱ ᱥᱟᱱᱟᱢ ᱦᱚᱲ ᱠᱚ ᱢᱮᱛᱟᱢᱟ, ᱟᱨᱮ ᱵᱤᱞᱤ ᱡᱟᱹᱱᱩᱢ ᱧᱮᱞᱛᱮ ᱫᱟᱨᱮ ᱟᱞᱚᱯᱮ ᱨᱩᱠᱩᱭᱟ, ᱯᱟᱥᱮ ᱡᱟᱹᱱᱩᱢ ᱡᱚᱡᱚ ᱜᱮ᱾ ᱟᱨ ᱵᱤᱞᱤ ᱡᱟᱹᱱᱩᱢ ᱧᱮᱞᱛᱮ ᱫᱟᱨᱮ ᱟᱞᱚᱯᱮ ᱨᱩᱠᱩᱭᱟ, ᱯᱟᱥᱮ ᱡᱟᱹᱱᱩᱢ ᱡᱚᱡᱚ ᱜᱮ᱾ ᱟᱨ ᱱᱩᱭ ᱞᱮᱠᱟᱱ ᱮᱥᱮᱞ ᱠᱩᱲᱤ ᱧᱮᱞᱛᱮ ᱫᱩᱞᱟᱹᱲ ᱮᱱ ᱵᱟᱯᱞᱟ ᱟᱞᱚᱯᱮ ᱜᱚᱴᱟᱭᱟ, ᱯᱟᱥᱮ ᱱᱩᱭ ᱠᱩᱲᱤ ᱪᱤᱱᱦᱟᱹᱨ ᱜᱮ᱾ ᱵᱟᱥ, ᱵᱟᱥ! ᱟᱹᱰᱤ ᱩᱥᱟᱹᱨᱟᱧ ᱵᱩᱡᱷᱟᱹᱣ ᱦᱚᱪᱚ ᱢᱮᱭᱟ ᱡᱳᱥᱱᱟ, ᱱᱩᱭ ᱨᱟᱱᱟ ᱫᱚ ᱚᱠᱟ ᱞᱮᱠᱟᱱ ᱪᱤᱡᱽ ᱠᱟᱱᱟᱭ ᱢᱮᱱᱛᱮ, ᱪᱮᱫ ᱡᱤᱱᱤᱥ ᱠᱟᱱᱟᱭ ᱢᱮᱱᱛᱮ ᱟᱹᱰᱤ ᱩᱥᱟᱹᱨᱟ ᱵᱟᱲᱟᱭ ᱧᱟᱢᱟ, ᱟᱹᱰᱤ ᱩᱥᱟᱹᱨᱟ ᱵᱟᱲᱟᱭ ᱧᱟᱢᱟ᱾